ᱦᱟᱭ ᱯᱷᱨᱮᱱᱰᱥ, ᱤᱧ ᱫᱚ ᱵᱷᱩᱣᱟᱹ ᱠᱤᱥᱠᱩ, ᱵᱩᱞ ᱵᱷᱩᱛᱲᱟᱹᱝ ᱯᱷᱩᱴᱵᱚᱞ ᱴᱤᱢ ᱨᱤᱱᱤᱡ ᱠᱮᱯᱴᱮᱱ ᱠᱟᱹᱱᱟᱹᱧ᱾ ᱛᱮᱦᱮᱧᱟᱜ ᱱᱚᱣᱟ ᱵᱷᱤᱰᱤᱭᱳ ᱧᱮᱞ ᱠᱟᱛᱮ ᱡᱩᱫᱤ ᱠᱩᱥᱤ ᱯᱮ ᱵᱩᱡᱷᱟᱹᱣ ᱠᱷᱟᱱ, ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱮ ᱜᱚᱲᱚᱢ ᱦᱟᱲᱟᱢ, ᱭᱟ, ᱯᱷᱩᱴᱵᱚᱞ ᱮᱱᱮᱡ ᱤᱧ ᱥᱮᱱᱚᱜ ᱠᱟᱱᱟ, ᱵᱩᱡᱷᱟᱹᱣ᱾ ᱟᱹᱛᱩ ᱠᱚᱲᱟ ᱠᱚᱠᱚ ᱰᱚᱰᱮᱭᱤᱧ ᱠᱟᱱᱟ, ᱰᱟᱹᱝᱨᱤ ᱚᱱᱟ ᱰᱟᱹᱦᱤ ᱥᱮᱫ ᱨᱮᱠᱚ ᱟᱹᱛᱤᱧᱮᱜᱼᱟ, ᱩᱱᱠᱩ ᱦᱟᱸᱜ ᱟᱹᱜᱩ ᱠᱚ ᱛᱟᱞᱟᱝ ᱢᱮ, ᱤᱧ ᱫᱩᱧ ᱥᱮᱱᱚᱜ ᱠᱟᱱᱟ᱾ ᱮᱭᱟ ᱵᱮᱴᱟ, ᱯᱷᱩᱴᱵᱚᱞ ᱮᱱᱮᱡ ᱠᱚᱫᱚ ᱟᱞᱚᱢ ᱥᱮᱱᱚᱜᱼᱟ ᱥᱮ, ᱤᱧ ᱫᱚ ᱦᱟᱲᱟᱢ ᱦᱚᱲ, ᱰᱟᱹᱝᱨᱤ ᱠᱚᱫᱚ ᱵᱟᱹᱧ ᱟᱹᱜᱩ ᱫᱟᱲᱮᱭᱟᱠᱚᱣᱟ, ᱵᱩᱡᱷᱟᱹᱣ᱾ ᱵᱟᱝ ᱭᱟ ᱜᱚᱲᱚᱢ ᱦᱟᱲᱟᱢ, ᱤᱧ ᱫᱚ ᱯᱷᱩᱴᱵᱚᱞ ᱮᱱᱮᱡ ᱥᱮᱱ ᱛᱮᱜᱮ ᱦᱩᱭᱤᱧᱟ᱾ ᱮᱱᱴᱨᱤ ᱯᱩᱭᱥᱟᱹ ᱵᱟᱝ ᱛᱟᱦᱮᱸ ᱠᱟᱱ ᱠᱷᱟᱹᱛᱤᱨ ᱤᱧ ᱯᱟᱨᱟ 5000 ᱴᱟᱠᱟ ᱠᱚ ᱮᱢ ᱦᱚᱪᱚ ᱠᱤᱫᱤᱧᱟ, ᱚᱱᱟᱛᱮ ᱤᱧ ᱯᱟᱨᱟ ᱠᱚ ᱠᱮᱯᱴᱮᱱ ᱠᱟᱹᱫᱤᱧᱟ᱾ ᱪᱮᱫ ᱠᱟᱛᱷᱟᱢ ᱞᱟᱹᱭᱮᱜᱼᱟ ᱵᱮᱴᱟ, ᱟᱢᱮᱢ ᱠᱮᱯᱴᱮᱱ ᱟᱠᱟᱱᱟ? ᱦᱳᱭ ᱭᱟ ᱜᱚᱲᱚᱢ ᱦᱟᱲᱟᱢ, ᱵᱟᱢ ᱯᱟᱹᱛᱭᱟᱹᱜ ᱠᱟᱱᱟ, ᱚᱱᱟ ᱠᱷᱟᱹᱛᱤᱨ ᱜᱮ ᱤᱧ ᱢᱟ ᱥᱮᱱᱚᱜ ᱥᱟᱱᱟᱧ ᱠᱟᱱ᱾ ᱮᱭᱟ ᱵᱮᱴᱟ, ᱯᱟᱹᱛᱭᱟᱹᱣ ᱫᱩᱧ ᱯᱟᱹᱛᱭᱟᱹᱜ ᱠᱟᱱᱟ, ᱢᱮᱱᱠᱷᱟᱱ ᱟᱢ ᱢᱟᱭᱟ ᱛᱤᱥ ᱨᱮᱦᱚᱸ ᱯᱷᱩᱴᱵᱚᱞ ᱮᱱᱮᱡ ᱜᱮ ᱵᱟᱹᱧ ᱧᱮᱞ ᱠᱟᱜ ᱢᱮᱭᱟ᱾ ᱟᱢ ᱫᱚᱭᱟ ᱠᱮᱯᱴᱮᱱ ᱠᱟᱛᱮᱫ ᱪᱮᱫ ᱮᱢ ᱪᱤᱠᱟᱹᱭᱟ, ᱢᱟᱥᱮ ᱞᱟᱹᱭ ᱢᱮ? ᱮᱭᱟ ᱜᱚᱲᱚᱢ ᱦᱟᱲᱟᱢ, ᱡᱟᱦᱟᱱᱟᱜ ᱜᱤᱧ ᱪᱤᱠᱟᱹ ᱠᱮᱫ, ᱟᱢ ᱫᱚ ᱟᱞᱚᱢ ᱵᱷᱟᱹᱵᱤᱛᱚᱜᱼᱟ᱾ ᱡᱚ ᱦᱚᱜᱟ ᱫᱮᱠᱷᱟ ᱡᱟᱭᱜᱟ, ᱤᱧ ᱫᱩᱧ ᱪᱟᱞᱟᱜ ᱠᱟᱱᱟ ᱯᱷᱩᱴᱵᱚᱞ ᱮᱱᱮᱡ, ᱟᱢ ᱦᱟᱸᱜ ᱰᱟᱹᱝᱨᱤ ᱟᱹᱜᱩ ᱠᱚᱢ, ᱦᱩᱭᱱᱟ? ᱦᱳᱭ ᱛᱚᱵᱮ ᱵᱮᱴᱟ, ᱫᱩ ᱥᱮᱱᱚᱜ ᱢᱮ, ᱩᱱᱟᱹᱜ ᱡᱩᱫᱤᱢ ᱞᱟᱹᱭᱮᱫ ᱠᱷᱟᱱ᱾ ᱢᱟ ᱟᱸᱡᱚᱢ ᱵᱤᱱ ᱵᱟᱱᱟᱨ ᱴᱤᱢ ᱨᱤᱱ ᱠᱮᱯᱴᱮᱱ, ᱱᱤᱛᱚᱜ ᱵᱚᱱ ᱴᱚᱥᱟ, ᱪᱮᱛᱟᱱ ᱥᱮᱫ ᱯᱩᱭᱥᱟᱹᱧ ᱪᱟᱯᱟᱫᱮᱜᱼᱟ, ᱚᱠᱚᱭ ᱦᱮᱰ ᱮ ᱦᱟᱛᱟᱣᱟᱭ ᱟᱨ ᱴᱮᱞ ᱮ ᱦᱟᱛᱟᱣᱟᱭ, ᱞᱟᱹᱭ ᱵᱤᱱ ᱦᱮᱸ᱾ ᱦᱟᱯᱮ ᱞᱮᱯᱷᱨᱤ ᱢᱚᱦᱟᱥᱚᱭ, ᱡᱩᱫᱤ ᱯᱩᱭᱥᱟᱹ ᱵᱤᱱ ᱪᱟᱯᱟᱫᱮᱜᱼᱟ ᱪᱮᱛᱟᱱ ᱥᱮᱱ, ᱛᱚᱵᱮ 100 ᱜᱟᱱ ᱴᱟᱠᱟ ᱡᱟᱹᱥᱛᱤ ᱪᱟᱯᱟᱫ ᱵᱤᱱ, ᱪᱮᱫᱟᱜ ᱥᱮ ᱚᱱᱟ 100 ᱴᱟᱠᱟ ᱫᱚ ᱤᱧᱤᱧ ᱦᱟᱛᱟᱣᱟ, ᱟᱨ ᱚᱲᱟᱜ ᱛᱮ ᱦᱟᱹᱠᱩ ᱤᱫᱤ ᱛᱚᱨᱟ ᱠᱚ ᱞᱟᱹᱭ ᱠᱟᱣᱫᱤᱧᱟ᱾ ᱦᱟᱹᱠᱩᱢ ᱤᱫᱤ ᱛᱚᱨᱟ ᱠᱚᱣᱟ ᱚᱲᱟᱜ ᱛᱮ, ᱱᱚᱸᱰᱮ ᱫᱚ ᱯᱩᱭᱥᱟᱹ ᱦᱟᱹᱴᱤᱧ ᱦᱩᱭᱩᱜ ᱞᱟᱹᱜᱤᱫᱼᱟ ᱥᱮ ᱪᱮᱫ? ᱮᱭᱟ, ᱴᱚᱥ ᱦᱩᱭᱩᱜ ᱞᱟᱹᱜᱤᱫᱼᱟ, ᱴᱚᱥ᱾ 1 ᱴᱟᱠᱟᱧ ᱪᱟᱯᱟᱫᱟ, ᱦᱮᱰ ᱥᱮ ᱴᱮᱞ ᱚᱠᱟᱢ ᱦᱟᱛᱟᱣᱟ ᱞᱟᱹᱭ ᱢᱮ᱾ ᱚᱠᱟᱧ ᱦᱟᱛᱟᱣᱟ? ᱦᱟᱯᱮ ᱛᱚᱵᱮ ᱴᱷᱩᱲᱠᱩᱧ ᱠᱩᱞᱤ ᱞᱮᱜᱮ᱾ ᱮ ᱴᱷᱩᱲᱠᱩ, ᱮᱭᱟ ᱡᱷᱩᱞᱟᱹ ᱥᱟᱵ ᱠᱟᱛᱮᱫ ᱦᱤᱡᱩᱜ ᱛᱟᱞᱟᱝ ᱢᱮ, ᱱᱚᱸᱰᱮ ᱟᱹᱰᱤ ᱜᱟᱱ ᱡᱤᱱᱤᱥ ᱦᱟᱛᱟᱣ ᱦᱩᱭᱩᱜᱼᱟ, ᱞᱮᱯᱷᱨᱤ ᱢᱚᱦᱟᱥᱚᱭ ᱞᱟᱹᱭᱮᱫᱼᱟᱭ᱾ ᱮᱭᱟ, ᱡᱤᱱᱤᱥ ᱠᱚᱫᱚ ᱵᱟᱝ ᱦᱟᱛᱟᱣ ᱦᱩᱭᱩᱜᱼᱟ ᱵᱚᱠᱟ ᱠᱮᱯᱴᱮᱱ, ᱱᱚᱸᱰᱮ ᱫᱚ ᱴᱚᱥ ᱟᱹᱧ ᱴᱚᱥ, ᱦᱮᱰ ᱥᱮ ᱴᱮᱞ ᱮᱢ ᱦᱟᱛᱟᱣᱟ ᱞᱟᱹᱭ ᱢᱮ, ᱡᱷᱩᱞᱟᱹ ᱥᱟᱵ ᱠᱟᱛᱮᱫ ᱫᱚ ᱪᱮᱫ ᱮᱢ ᱦᱚᱦᱚᱣᱟᱭ ᱠᱟᱱᱟ? ᱦᱮᱰ ᱥᱮ ᱴᱮᱞ ᱦᱟᱛᱟᱣ ᱠᱟᱛᱷᱟ ᱵᱤᱱ ᱞᱟᱹᱭᱮᱫ ᱠᱷᱟᱱ, ᱤᱧ ᱫᱚ ᱵᱟᱱᱟᱨ ᱜᱤᱧ ᱦᱟᱛᱟᱣᱟ᱾ ᱮᱭᱟ, ᱵᱟᱱᱟᱨ ᱫᱚ ᱪᱤᱠᱟᱹᱛᱮᱢ ᱦᱟᱛᱟᱣᱟ? ᱡᱟᱦᱟᱱᱟᱜ ᱜᱮ ᱢᱤᱫᱴᱟᱝ ᱦᱟᱛᱟᱣ ᱦᱩᱭ ᱟᱢᱟ, ᱵᱩᱡᱷᱟᱹᱣ ᱠᱮᱜᱼᱟᱢ? ᱟᱪᱪᱷᱟ, ᱛᱚᱵᱮ ᱚᱠᱟ ᱦᱟᱛᱟᱣ ᱞᱮᱠᱷᱟᱱ ᱠᱚ ᱫᱟᱲᱮᱭᱟᱜᱼᱟ? ᱢᱟ, ᱟᱢ ᱜᱮ ᱞᱟᱹᱭ ᱢᱮ, ᱚᱱᱟ ᱜᱤᱧ ᱦᱟᱛᱟᱣᱟ᱾ ᱫᱷᱟᱹᱴ ᱪᱷᱟᱲᱟ, ᱟᱢ ᱫᱚ ᱵᱚᱦᱚᱜ ᱮᱢ ᱠᱷᱟᱨᱟᱯᱮᱫ ᱛᱤᱧᱟ᱾ ᱟᱢ ᱪᱷᱟᱲᱟ ᱫᱚ ᱚᱠᱚᱭᱮ ᱠᱮᱯᱴᱮᱱ ᱠᱮᱫ ᱢᱮᱭᱟ ᱭᱟ? ᱮᱭᱟ, ᱩᱱᱤ ᱴᱷᱩᱲᱠᱩ ᱜᱮ ᱢᱤᱛᱟᱹᱧ ᱠᱟᱱᱟᱭ, ᱮᱱᱴᱨᱤ ᱯᱩᱭᱥᱟᱹ ᱵᱟᱹᱱᱩᱜᱼᱟ, 5000 ᱮᱢ ᱢᱮ ᱟᱨ ᱟᱢ ᱜᱮ ᱠᱮᱯᱴᱮᱱᱚᱜ ᱛᱟᱵᱚᱱ ᱢᱮ᱾ ᱟᱪᱪᱷᱟ, ᱟᱢ ᱢᱟ ᱯᱷᱩᱴᱵᱚᱞ ᱮᱱᱮᱡ ᱦᱚᱲ ᱞᱮᱠᱟ ᱢᱟ ᱵᱟᱹᱧ ᱧᱮᱞᱮᱫ ᱢᱮᱭᱟ᱾ ᱱᱚᱣᱟ ᱢᱟᱲᱟᱝ ᱨᱮ ᱪᱮᱫ ᱮᱢ ᱪᱤᱠᱟᱹᱭᱮᱫ ᱛᱟᱦᱮᱸᱜᱼᱟ, ᱢᱟᱥᱮ ᱞᱟᱹᱭ ᱢᱮ? ᱭᱟ, ᱱᱤᱭᱟᱹ ᱢᱟᱲᱟᱝ ᱨᱮ ᱪᱮᱫ ᱤᱧ ᱞᱟᱹᱭᱟ? ᱦᱚᱞᱟ ᱢᱟ ᱦᱟᱹᱠᱩ ᱥᱟᱵ ᱤᱧ ᱪᱟᱞᱟᱣ ᱞᱮᱱᱟ ᱜᱟᱰᱟ, ᱟᱨ ᱛᱮᱦᱮᱧ ᱢᱟ ᱰᱟᱹᱝᱨᱤ ᱜᱩᱯᱤᱧ ᱥᱮᱱ ᱞᱮᱱᱟ᱾ ᱱᱚᱣᱟ ᱠᱚᱜᱮ ᱠᱟᱹᱢᱤ ᱫᱷᱟᱱᱫᱟ ᱦᱩᱭᱩᱜ ᱠᱟᱱᱟ᱾ ᱟᱪᱪᱷᱟ, ᱟᱢ ᱫᱚ ᱵᱚᱞ ᱠᱷᱮᱞ ᱵᱤᱥᱚᱭ ᱡᱟᱦᱟᱱᱟᱜ ᱮᱢ ᱵᱟᱲᱟᱭᱟ ᱥᱮ ᱠᱷᱟᱹᱞᱤ ᱠᱷᱟᱹᱞᱤ ᱜᱮᱢ ᱠᱮᱯᱴᱮᱱ ᱟᱠᱟᱱᱟ? ᱵᱟᱲᱟᱭᱟᱹᱧ, ᱱᱤᱦᱟᱹᱛᱤᱧ ᱵᱟᱲᱟᱭᱟ᱾ ᱚᱠᱚᱭ ᱵᱟᱭ ᱵᱟᱲᱟᱭᱟ ᱵᱚᱞ ᱠᱷᱮᱞ ᱵᱤᱥᱚᱭ ᱫᱚ? ᱭᱟ, ᱢᱤᱫ ᱫᱷᱟᱣ ᱡᱩᱫᱤ ᱵᱚᱞᱤᱧ ᱧᱟᱢᱟ, ᱚᱱᱟ ᱵᱟᱣᱩᱱᱰᱨᱤ ᱠᱚᱧ ᱛᱷᱟᱹᱭᱟᱹ ᱯᱟᱨᱚᱢ ᱩᱛᱟᱹᱨᱟ᱾ ᱠᱷᱟᱹᱞᱤ ᱵᱟᱣᱩᱱᱰᱨᱤ ᱜᱮᱢ ᱛᱷᱟᱹᱭᱟᱹ ᱯᱟᱨᱚᱢᱟ ᱟᱨ ᱜᱳᱞ ᱠᱚᱫᱚ ᱵᱟᱢ ᱮᱢ ᱫᱟᱲᱮᱭᱟᱜᱼᱟ? ᱜᱳᱞ ᱠᱚᱫᱚᱧ ᱮᱢ ᱫᱟᱲᱮᱭᱟᱜ ᱜᱮᱭᱟ, ᱢᱮᱱᱠᱷᱟᱱ ᱩᱱᱠᱩ ᱡᱮ ᱜᱳᱞᱠᱤᱯᱚᱨ ᱠᱚ ᱛᱤᱸᱜᱩ ᱠᱚᱜᱼᱟ, ᱩᱱᱠᱩ ᱜᱮᱠᱚ ᱥᱟᱵ ᱛᱤᱧ ᱠᱷᱟᱱ ᱵᱮᱲᱮ ᱟᱹᱲᱤᱥᱤᱧ ᱵᱩᱡᱷᱟᱹᱣᱟ᱾ ᱟᱨ ᱜᱳᱞᱠᱤᱯᱚᱨ ᱡᱟᱦᱟᱸ ᱛᱤᱱ ᱠᱚᱨᱮ ᱵᱟᱠᱚ ᱛᱟᱦᱮᱸ ᱠᱚᱜᱼᱟ, ᱤᱱᱟᱹ ᱚᱠᱛᱚ ᱠᱚᱨᱮ ᱫᱚ ᱢᱤᱫ ᱛᱷᱤᱭᱟᱹ ᱨᱮᱜᱮᱧ ᱜᱳᱞ ᱩᱛᱟᱹᱨᱟ᱾ ᱮᱭᱟ, ᱜᱳᱞᱠᱤᱯᱚᱨ ᱵᱟᱝ ᱛᱟᱦᱮᱸ ᱚᱠᱛᱚ ᱢᱟ ᱡᱷᱚᱛᱚ ᱦᱚᱲ ᱜᱮᱠᱚ ᱜᱳᱞ ᱫᱟᱲᱮᱭᱟᱜᱼᱟ᱾ ᱚᱠᱟ ᱠᱷᱚᱱᱮᱢ ᱦᱮᱡ ᱮᱱᱟ? ᱵᱚᱦᱚᱜ ᱠᱚᱢ ᱡᱚᱢ ᱪᱟᱵᱟ ᱠᱮᱫ ᱛᱤᱧᱟ᱾ ᱨᱮᱯᱷᱨᱤ ᱜᱚᱢᱠᱮ, ᱱᱩᱠᱤᱱ ᱫᱚ ᱵᱟᱹᱠᱤᱱ ᱞᱟᱹᱭ ᱫᱟᱲᱮᱭᱟᱜᱼᱟ᱾ ᱤᱧᱤᱧ ᱞᱟᱹᱭᱮᱜᱼᱟ, ᱴᱚᱥ ᱯᱚᱠᱟᱣ ᱵᱤᱱ, ᱤᱧ ᱫᱚ ᱦᱮᱰ ᱤᱧ ᱦᱟᱛᱟᱣᱟ᱾ ᱴᱚᱥ ᱨᱮ ᱴᱮᱞ ᱦᱩᱭᱱᱟ, ᱟᱹᱵᱤᱱ ᱵᱤᱱ ᱫᱟᱲᱮᱭᱟᱜ ᱠᱟᱱᱟ᱾ ᱫᱩ ᱟᱹᱵᱤᱱ ᱨᱤᱱ ᱴᱤᱢ ᱞᱚᱜᱚᱱ ᱱᱚᱣᱟ ᱯᱩᱲᱤᱭᱟᱹ ᱵᱷᱤᱛᱤᱨ ᱛᱮ ᱟᱥᱮᱱ ᱟᱫᱮᱨ ᱠᱚᱵᱤᱱ᱾ ᱟᱫᱚ ᱨᱮᱯᱷᱨᱤ ᱢᱚᱦᱟᱥᱚᱭ, ᱱᱤᱛ ᱜᱮ ᱟᱥᱮᱱ ᱟᱫᱮᱨ ᱦᱩᱭᱩᱜᱼᱟ ᱥᱮ ᱪᱮᱫ? ᱦᱳᱭ, ᱱᱤᱛᱚᱜ ᱯᱟᱨᱟ ᱠᱷᱮᱞ ᱦᱩᱭᱩᱜᱼᱟ, ᱱᱤᱛ ᱜᱮ ᱟᱥᱮᱱ ᱟᱫᱮᱨ ᱦᱩᱭ ᱟᱵᱤᱱᱟ᱾ ᱪᱮᱫ ᱪᱤᱠᱟᱹ ᱟᱠᱟᱱᱟ? ᱟᱹᱵᱤᱱ ᱨᱤᱱ ᱴᱤᱢ ᱵᱟᱹᱱᱩᱜ ᱠᱚᱛᱮ? ᱵᱟᱹᱱᱩᱜ ᱠᱟᱛᱷᱟ ᱫᱚ ᱵᱟᱝᱟ, ᱢᱮᱱᱟᱜ ᱠᱚᱜᱮᱭᱟ, ᱢᱮᱱᱠᱷᱟᱱ ᱱᱩᱠᱩ ᱠᱚᱲᱟ ᱚᱠᱟ ᱥᱮᱫ ᱪᱚᱝ ᱱᱤᱛᱚᱜ ᱦᱟᱺᱰᱤ ᱧᱩ ᱠᱚᱠᱚ ᱥᱮᱱ ᱪᱟᱵᱟ ᱟᱠᱟᱱᱟ᱾ ᱩᱱᱠᱩ ᱠᱟᱹᱴᱤᱡ ᱦᱚᱦᱚ ᱡᱚᱴᱟᱣ ᱦᱩᱭᱩᱜᱼᱟ ᱥᱮ, ᱚᱱᱟᱛᱤᱧ ᱢᱮᱱᱮᱫ ᱛᱟᱦᱮᱸ ᱫᱚ᱾ ᱚᱠᱟ ᱠᱷᱚᱱ ᱭᱟ ᱯᱮ ᱦᱮᱡ ᱟᱠᱟᱱᱟ? ᱟᱯᱮ ᱞᱮᱠᱟᱱ ᱴᱤᱢ ᱫᱚ ᱵᱟᱹᱧ ᱧᱮᱞᱟᱱ ᱛᱟᱦᱮᱸᱫ᱾ ᱨᱮᱯᱷᱨᱤ ᱢᱚᱦᱟᱥᱚᱭ, ᱟᱞᱮ ᱫᱚ ᱵᱩᱞ ᱵᱷᱩᱛᱲᱟᱝ ᱯᱷᱩᱴᱵᱚᱞ ᱴᱤᱢ, ᱟᱹᱛᱩ ᱡᱟᱞᱪᱟᱴᱟ᱾ ᱟᱯᱮᱭᱟᱜ ᱴᱤᱢ ᱧᱩᱛᱩᱢ ᱡᱟᱦᱟᱸ ᱞᱮᱠᱟ, ᱚᱱᱠᱟ ᱜᱮᱯᱮ ᱠᱟᱹᱢᱤᱭᱮᱫᱼᱟ᱾ ᱴᱤᱢ ᱧᱩᱛᱩᱢ ᱛᱟᱯᱮ ᱵᱩᱞ ᱵᱷᱩᱛᱲᱟᱝ ᱯᱷᱩᱴᱵᱚᱞ ᱴᱤᱢ, ᱥᱟᱨᱟ ᱜᱷᱟᱹᱲᱤ ᱵᱩᱞ ᱨᱮᱜᱮ ᱯᱮ ᱛᱟᱦᱮᱱ ᱠᱟᱱᱟ᱾ ᱟᱹᱛᱩ ᱛᱟᱯᱮ ᱡᱟᱞᱪᱟᱴᱟ, ᱦᱟᱺᱰᱤ ᱜᱮᱯᱮ ᱡᱟᱞ ᱵᱟᱲᱟᱭᱮᱫᱼᱟ ᱟᱨ ᱯᱮ ᱪᱟᱴᱚᱜ ᱵᱟᱲᱟᱭᱮᱫᱼᱟ᱾ ᱪᱮᱫ ᱤᱧ ᱢᱮᱛᱟ ᱯᱮᱭᱟ? ᱦᱟᱯᱮ ᱛᱚᱵᱮ ᱨᱮᱯᱷᱨᱤ ᱜᱚᱢᱠᱮ, ᱚᱠᱟ ᱦᱟᱺᱰᱤ ᱵᱷᱟᱹᱴᱤ ᱠᱚᱨᱮ ᱠᱚ ᱚᱵᱚᱨ ᱟᱠᱟᱱᱟ, ᱠᱟᱹᱴᱤᱡ ᱤᱧ ᱧᱮᱞ ᱥᱟᱢᱴᱟᱣ ᱞᱮᱠᱚ ᱜᱮ ᱤᱧ ᱨᱤᱱ ᱴᱤᱢ᱾ ᱦᱳᱭ, ᱦᱳᱭ, ᱫᱩ ᱞᱚᱜᱚᱱ ᱥᱮᱱᱚᱜ ᱢᱮ ᱟᱨ ᱞᱚᱜᱚᱱ ᱱᱚᱣᱟ ᱯᱩᱲᱤᱭᱟᱹ ᱵᱷᱤᱛᱤᱨ ᱛᱮ ᱟᱫᱮᱨ ᱠᱚᱛᱟᱢ᱾